ᱦᱮᱞᱳ ᱜᱟᱭᱥ, ᱡᱚᱛᱚ ᱠᱚ ᱥᱟᱹᱜᱩᱱ ᱫᱟᱨᱟᱢ, ᱥᱮᱛᱟᱜ ᱡᱚᱦᱟᱨ᱾ ᱟᱨ ᱟᱹᱰᱤ ᱢᱚᱡᱽ, ᱟᱨ ᱱᱚᱛᱮ ᱯᱮ ᱧᱮᱞᱮᱫ ᱠᱚᱣᱟ ᱠᱤᱭᱩᱴ ᱠᱤᱭᱩᱴ ᱯᱟᱹᱨᱤ ᱦᱮᱱᱟᱜ ᱠᱚᱣᱟ᱾ ᱫᱤᱞᱞᱤ ᱡᱩᱫᱤᱢ ᱠᱷᱚᱡᱟ ᱠᱩᱲᱤ ᱫᱤᱞ ᱛᱟᱞᱟᱨᱮ᱾ ᱟᱨ ᱟᱹᱰᱤ ᱵᱮᱥ᱾ ᱟᱨ ᱱᱚᱛᱮ ᱦᱚᱸ ᱧᱮᱞ ᱠᱚᱯᱮ, ᱟᱨ ᱟᱹᱰᱤ ᱵᱷᱤᱲ ᱦᱮᱱᱟᱜᱼᱟ, ᱪᱮᱫ ᱤᱧ ᱞᱟᱹᱭ ᱯᱮᱭᱟ᱾ ᱟᱨ ᱱᱚᱛᱮ ᱯᱮ ᱧᱮᱞᱤᱧ ᱠᱟᱱᱟ, ᱟᱨ ᱱᱚᱛᱮ ᱵᱷᱟᱵᱤ ᱯᱮ ᱧᱮᱞᱮ ᱠᱟᱱᱟ, ᱟᱹᱰᱤ ᱵᱮᱥ᱾ ᱵᱚᱰᱮ ᱨᱮᱦᱚᱸ ᱵᱟᱱ ᱜᱟᱰᱟ ᱫᱟᱜ ᱨᱩᱢᱩᱧ ᱵᱩᱡᱷᱟᱹᱜᱼᱟ᱾ ᱟᱨ ᱯᱷᱟᱭᱱᱟᱞᱤ ᱫᱚᱢᱮ ᱵᱷᱤᱲ ᱦᱮᱱᱟᱜᱼᱟ, ᱧᱮᱞ ᱛᱟᱵᱚᱱ ᱯᱮ, ᱱᱟᱡᱟᱨᱟ ᱯᱮ ᱧᱮᱞᱮᱫ ᱠᱟᱱ ᱜᱮᱭᱟ᱾ ᱟᱨ ᱱᱚᱜᱼᱚᱭ ᱰᱤᱡᱮ ᱠᱚ ᱫᱚᱦᱚ ᱠᱟᱜᱼᱟ ᱟᱨ ᱟᱹᱰᱤ ᱡᱳᱨ ᱠᱚ ᱨᱟᱹᱥᱠᱟᱹᱭᱟ ᱠᱚᱲᱟ ᱠᱚ, ᱠᱩᱲᱤ ᱠᱚᱠᱚ ᱨᱟᱹᱥᱠᱟᱹᱭᱟ᱾ ᱱᱚᱛᱮ ᱦᱟᱹᱯᱤ ᱦᱟᱹᱯᱤ ᱛᱤᱱ ᱨᱮ ᱪᱚᱢ ᱦᱟᱨᱟ ᱯᱟᱠᱚᱲᱮᱱ 16᱾ ᱯᱮ ᱧᱮᱞᱮᱫ ᱠᱚᱜᱮᱭᱟ᱾ ᱟᱨ ᱟᱹᱰᱤ ᱵᱮᱥ᱾ ᱧᱮᱞ ᱯᱮ, ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱟᱨ ᱱᱚᱛᱮ ᱦᱚᱸ ᱧᱮᱞ ᱯᱮ᱾ ᱪᱮᱠᱟ ᱞᱮᱠᱟ ᱠᱚ ᱟᱹᱰᱤ ᱨᱟᱹᱥᱠᱟᱹ, ᱢᱟᱱᱮ ᱯᱩᱨᱟᱹ ᱨᱟᱹᱥᱠᱟᱹ ᱠᱚ ᱵᱩᱡᱷᱟᱹᱣᱮᱫᱼᱟ ᱵᱩᱡᱽ᱾ ᱡᱚᱛᱚ ᱦᱚᱲ ᱨᱟᱹᱥᱠᱟᱹ ᱠᱚ ᱵᱩᱡᱷᱟᱹᱣ᱾ ᱥᱟᱹᱲ ᱵᱟᱦᱟ ᱞᱮᱠᱟ ᱜᱮ ᱨᱩᱯ ᱛᱟᱢ ᱟᱹᱰᱤ ᱪᱚᱨᱚᱠ᱾ ᱵᱩᱡᱷᱟᱹᱣᱮᱫᱼᱟ᱾ ᱟᱨ ᱨᱟᱹᱥᱠᱟᱹ ᱫᱚᱨᱠᱟᱨ ᱠᱟᱱ ᱜᱮᱭᱟ ᱡᱚᱛᱚ ᱦᱚᱲ ᱜᱮ᱾ ᱟᱨ ᱧᱮᱞ ᱯᱮ, ᱵᱷᱤᱰᱤᱭᱳ ᱨᱮ ᱠᱚᱱᱴᱤᱱᱤᱭᱩ ᱛᱟᱦᱮᱱᱚᱜ ᱯᱮ ᱡᱚᱛᱚ ᱦᱚᱲ, ᱤᱧ ᱢᱮᱛᱟ ᱯᱮ ᱠᱟᱱᱟ᱾ ᱛᱮᱦᱮᱧ ᱫᱚ ᱢᱟᱱᱮ ᱡᱟᱛᱨᱟ ᱠᱟᱱᱟ ᱚᱸᱰᱮᱱᱟᱜ᱾ ᱟᱨ ᱱᱚᱛᱮ ᱧᱮᱞ ᱠᱚᱯᱮ, ᱠᱤᱭᱩᱴ ᱠᱤᱭᱩᱴ ᱯᱟᱹᱨᱤ ᱦᱮᱱᱟᱜ ᱠᱚᱣᱟ᱾ ᱟᱨ ᱪᱮᱫ ᱤᱧ ᱞᱟᱹᱭ ᱯᱮᱭᱟ, ᱯᱩᱨᱟᱹ ᱢᱚᱡᱽ ᱢᱚᱡᱽ ᱦᱮᱱᱟᱜ ᱠᱚᱣᱟ᱾ ᱟᱨ ᱡᱩᱫᱤ ᱠᱩᱥᱤᱭᱟᱠᱚ ᱠᱟᱱ ᱠᱷᱟᱡ ᱯᱮ ᱠᱚᱢᱮᱱᱴ ᱨᱮ ᱯᱮ ᱞᱟᱹᱭ ᱛᱟᱵᱚᱱᱟ ᱡᱚᱛᱚ ᱦᱚᱲ, ᱟᱹᱰᱤ ᱢᱚᱡᱽ, ᱦᱮᱸ ᱥᱮ ᱵᱟᱝ? ᱟᱨ ᱟᱹᱰᱤ ᱵᱮᱥ ᱵᱩᱡᱩᱜ ᱠᱟᱱᱟ ᱟᱨ ᱨᱟᱹᱥᱠᱟᱹ ᱜᱮ ᱵᱩᱡᱩᱜ ᱠᱟᱱᱟ᱾ ᱡᱚᱛᱚ ᱦᱚᱲ ᱠᱚ ᱤᱱᱡᱚᱭ ᱠᱚ ᱦᱟᱛᱟᱣᱮᱫ ᱠᱟᱱᱟ ᱟᱯᱟᱱ ᱟᱹᱯᱤᱱ, ᱟᱨ ᱡᱚᱛᱚ ᱦᱚᱲ ᱤᱱᱡᱚᱭ ᱠᱚ ᱦᱟᱛᱟᱣᱮᱫ ᱠᱟᱱᱟ᱾ ᱟᱨ ᱱᱚᱛᱮ ᱦᱚᱸᱧ ᱫᱮᱠᱷᱟᱣ ᱯᱮᱭᱟ, ᱟᱨ ᱵᱞᱚᱜ ᱨᱮ ᱠᱚᱱᱴᱤᱱᱤᱭᱩ ᱛᱟᱦᱮᱱᱚᱜ ᱯᱮ, ᱛᱷᱚᱲᱟᱧ ᱫᱮᱠᱷᱟᱣ ᱯᱮᱭᱟ ᱦᱟᱸᱜ, ᱡᱚᱛᱚ ᱥᱚᱵ ᱠᱤᱪᱷᱩᱧ ᱫᱮᱠᱷᱟᱣ ᱯᱮᱭᱟ᱾ ᱟᱨ ᱱᱚᱛᱮ ᱯᱮ ᱧᱮᱞᱮᱫ ᱠᱟᱱᱟ, ᱱᱚᱛᱮ ᱵᱤᱴᱤ ᱛᱟᱠᱚ ᱦᱮᱱᱟᱜ ᱠᱚᱣᱟ᱾ ᱟᱢ ᱥᱟᱶ ᱱᱟᱥᱮ ᱵᱟᱹᱧ ᱧᱮᱯᱮᱞ ᱞᱮᱱᱠᱷᱟᱱ ᱵᱮᱥ ᱵᱮᱞᱩᱱ ᱠᱚᱠᱚ ᱦᱟᱛᱟᱣ ᱠᱟᱜᱼᱟ ᱢᱤᱫᱴᱮᱱ ᱵᱟᱨᱭᱟ, ᱟᱨ ᱟᱹᱰᱤ ᱵᱮᱥ, ᱟᱨ ᱟᱹᱰᱤ ᱠᱚ ᱨᱟᱹᱥᱠᱟᱹ ᱠᱮᱜᱼᱟ, ᱟᱨ ᱜᱚᱴᱟ ᱱᱟᱭᱤᱴ ᱠᱚ ᱨᱟᱹᱥᱠᱟᱹ ᱠᱮᱜᱼᱟ᱾ ᱟᱨ ᱧᱮᱞ ᱛᱟᱵᱚᱱ ᱯᱮ, ᱟᱨ ᱱᱚᱛᱮ ᱯᱮ ᱧᱮᱞᱮᱫ ᱠᱟᱱ, ᱟᱨ ᱯᱷᱟᱭᱱᱟᱞᱤ ᱟᱞᱮ ᱦᱚᱸ ᱚᱲᱟᱜ ᱞᱮ ᱪᱟᱞᱟᱜ ᱥᱮ ᱪᱤᱠᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱵᱟᱴ ᱱᱤᱛᱚᱜ ᱨᱟᱹᱥᱠᱟᱹ ᱨᱮ ᱦᱮᱱᱟᱜ ᱞᱮᱭᱟ, ᱟᱹᱰᱤ ᱢᱚᱡᱽ᱾ ᱟᱨ ᱧᱮᱞ ᱛᱟᱵᱚᱱ ᱯᱮ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱡᱚᱛᱚ ᱠᱚ᱾ ᱟᱨ ᱱᱚᱛᱮ ᱧᱮᱞ ᱠᱚᱯᱮ, ᱵᱤᱴᱤ ᱛᱟᱠᱚ ᱟᱹᱰᱤ ᱵᱮᱥ᱾ ᱤᱧ ᱩᱱᱤ ᱛᱮᱧᱟ ᱯᱟᱜᱚᱞ ᱠᱟᱱᱟᱭ, ᱟᱥᱤᱠ ᱠᱟᱱᱟᱭ ᱫᱤᱣᱟᱱᱟ᱾ ᱟᱨ ᱱᱚᱛᱮ ᱦᱚᱸ ᱧᱮᱞ ᱠᱚᱯᱮ᱾ ᱟᱨ ᱱᱚᱛᱮ ᱧᱮᱞ ᱠᱚᱯᱮ, ᱟᱨ ᱟᱹᱰᱤ ᱵᱮᱥ᱾ ᱵᱟᱝ ᱫᱚ ᱪᱚᱱᱫᱨᱚᱢᱩᱠᱷᱤ ᱱᱟ᱾ ᱵᱮᱥ ᱵᱩᱡᱩᱜ ᱠᱟᱱᱟ, ᱯᱩᱨᱟᱹ ᱢᱚᱡᱽ ᱢᱚᱡᱽ᱾ ᱨᱟᱹᱥᱠᱟᱹ ᱨᱟᱹᱥᱠᱟᱹ ᱜᱟᱨᱞᱥ ᱦᱚᱸ ᱦᱮᱱᱟᱜ ᱠᱚᱣᱟ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱡᱚᱛᱚ ᱦᱚᱲᱤᱧ ᱫᱮᱠᱷᱟᱣ ᱯᱮᱭᱟ᱾ ᱟᱨ ᱠᱚᱱᱴᱤᱱᱤᱭᱩ ᱯᱮ ᱛᱟᱦᱮᱱ ᱛᱟᱵᱚᱱᱟ ᱡᱚᱛᱚ ᱦᱚᱲ ᱜᱮ᱾ ᱟᱨ ᱪᱮᱫᱟᱜ ᱥᱮ ᱮᱠᱴᱟ ᱥᱚᱢᱚᱭ ᱫᱚ ᱵᱟᱹᱧ ᱧᱟᱯᱟᱢ ᱫᱟᱲᱮᱭᱟᱜᱼᱟ, ᱪᱮᱫᱟᱜ ᱥᱮ ᱩᱱᱠᱩ ᱟᱹᱰᱤ ᱜᱷᱟᱢᱟᱱᱰ ᱦᱮᱱᱟᱜ ᱠᱚᱣᱟ᱾ ᱟᱨ ᱱᱚᱛᱮ ᱯᱮ ᱱᱚᱡᱚᱨ ᱞᱟᱜᱟᱣᱮᱱ ᱛᱤᱧ ᱵᱩᱰᱤ ᱟᱢ ᱪᱮᱛᱟᱱ ᱨᱮ᱾ ᱟᱨ ᱱᱚᱛᱮ ᱦᱚᱸ ᱧᱮᱞ ᱠᱚᱯᱮ᱾ ᱧᱮᱞ ᱴᱷᱤᱠ ᱠᱟᱛᱮᱱ ᱦᱚᱸ ᱵᱟᱢ ᱩᱨᱩᱢ ᱞᱤᱫᱤᱧᱟ᱾ ᱩᱞᱴᱟᱹ᱾ ᱟᱨ ᱟᱹᱰᱤ ᱵᱮᱥ᱾ ᱟᱨ ᱢᱮᱫ ᱯᱮᱨᱮᱡ ᱢᱮ ᱫᱟᱜᱟᱛᱤ ᱟᱢᱮᱢ ᱥᱟᱡᱟ᱾ ᱛᱟᱹᱯᱤᱧᱚᱜ ᱯᱮ ᱵᱤᱴᱤ᱾ ᱟᱨ ᱟᱹᱰᱤ ᱵᱮᱥ᱾ ᱟᱨ ᱫᱟᱬᱟᱭᱮᱫ ᱠᱟᱹᱱᱟᱹᱧ, ᱢᱚᱛᱞᱚᱵ ᱱᱤᱛᱚᱜ ᱞᱟᱥᱴ ᱢᱳᱢᱮᱱᱴ ᱨᱮ ᱥᱮᱛᱟᱜ ᱥᱮᱛᱟᱜ᱾ ᱟᱨ ᱟᱹᱰᱤ ᱵᱮᱥ᱾ ᱱᱚᱛᱮ ᱯᱮ ᱧᱮᱞᱮᱫ ᱠᱚᱣᱟ, ᱱᱚᱛᱮ ᱦᱚᱸ ᱧᱮᱞ ᱠᱚᱯᱮ, ᱵᱟᱦᱟ ᱠᱚᱠᱚ ᱠᱤᱨᱤᱧᱮᱜᱼᱟ᱾ ᱱᱚᱰᱮ ᱵᱟᱦᱟ ᱠᱚ ᱠᱤᱨᱤᱧᱟ ᱟᱨ ᱟᱹᱰᱤ ᱵᱮᱥ ᱫᱟᱫᱟᱭ ᱫᱚᱠᱟᱱ ᱟᱠᱟᱫᱟ, ᱦᱤᱞᱤ ᱛᱟᱠᱚ ᱜᱮ ᱥᱟᱭ ᱛᱮ ᱮᱢᱟ ᱠᱚ ᱠᱟᱱᱟᱭ, ᱫᱟᱹᱭ ᱛᱟᱠᱚ᱾ ᱟᱨ ᱟᱹᱰᱤ ᱵᱮᱥ ᱟᱨ ᱟᱹᱰᱤ ᱢᱚᱡᱽ᱾ ᱠᱚᱲᱮᱱ 16 ᱩᱢᱮᱨ ᱛᱟᱢ ᱱᱮ ᱯᱟᱨᱚᱢ᱾ ᱟᱨ ᱱᱚᱛᱮ ᱧᱮᱞ ᱛᱟᱵᱚᱱ ᱯᱮ, ᱱᱚᱛᱮ ᱦᱚᱸ ᱧᱮᱞ ᱛᱟᱵᱚᱱ ᱯᱮ᱾